ᱟᱞᱮ ᱡᱩᱫᱤ ᱚᱲᱟᱜ, ᱟᱹᱵᱤᱱ ᱤᱱᱟᱹᱜ ᱪᱤᱱᱛᱟᱹ ᱠᱟᱜ ᱵᱤᱱ, ᱟᱞᱮ ᱡᱩᱫᱤ ᱚᱲᱟᱜ ᱞᱮ ᱥᱮᱴᱮᱨ ᱫᱟᱲᱮᱭᱟᱜ ᱠᱟᱱᱟ, ᱮᱱᱠᱷᱟᱱ ᱚᱠᱟ ᱨᱮ ᱱᱟᱦᱟᱜ ᱵᱟᱞᱮ ᱥᱮᱴᱮᱨ ᱫᱟᱲᱮᱭᱟᱜᱼᱟ, ᱪᱤᱱᱛᱟᱹᱭ ᱵᱤᱱ᱾ ᱡᱚᱛᱚ ᱱᱟᱦᱟᱜ ᱮᱨᱟ ᱦᱚᱯᱚᱱ ᱩᱴᱷᱟᱹᱣ ᱠᱟᱜ ᱛᱟᱵᱚᱱ, ᱜᱩᱴᱤᱭᱟᱹ ᱠᱟᱜ ᱢᱮ᱾ ᱦᱮᱞᱳ᱾ ᱦᱚᱸ, ᱦᱮᱞᱳ᱾ ᱦᱚᱸ, ᱢᱟᱥᱮ ᱚᱠᱟᱨᱮ ᱢᱮᱱᱟᱜ ᱵᱤᱱᱟ, ᱞᱟᱹᱭ ᱵᱤᱱ ᱥᱮ ᱛᱟᱵᱚᱱ᱾ ᱟᱪᱪᱷᱟ, ᱟᱪᱪᱷᱟ, ᱪᱮᱫ ᱯᱮ ᱪᱟᱦᱟᱣᱮᱫᱼᱟ ᱢᱟᱥᱮ ᱟᱯᱮ? ᱟᱨᱮ, ᱧᱟᱯᱟᱢ ᱞᱮ ᱪᱟᱦᱟᱣᱮᱫᱼᱟ, ᱟᱞᱮ ᱫᱚ ᱪᱮᱫ ᱞᱮ ᱪᱟᱦᱟᱣᱮᱫᱼᱟ ᱟᱫᱚ? ᱧᱟᱯᱟᱢ ᱠᱟᱛᱮ ᱫᱚ ᱱᱟᱦᱟᱜ ᱪᱮᱫ ᱯᱮ ᱜᱟᱯᱟᱞᱢᱟᱨᱟᱣ? ᱜᱟᱯᱟᱞᱢᱟᱨᱟᱣ ᱟᱵᱚᱱ ᱛᱚ᱾ ᱟᱹᱵᱤᱱ ᱢᱟ ᱚᱱᱮ ᱚᱱᱠᱟ ᱵᱤᱱ ᱤᱭᱟᱹ, ᱱᱤᱭᱩᱡᱽ ᱠᱚᱵᱤᱱ ᱤᱭᱟᱹᱭᱮᱫᱼᱟ, ᱠᱚᱵᱷᱚᱨᱮᱫᱼᱟ ᱵᱤᱱ᱾ ᱟᱹᱵᱤᱱᱟᱜ ᱪᱮᱫ ᱠᱚ ᱢᱮᱱᱟᱜᱼᱟ, ᱪᱮᱫ ᱠᱚ ᱵᱟᱹᱱᱩᱜ ᱟᱹᱱᱤᱡ, ᱥᱮ ᱟᱞᱮ ᱢᱟ ᱤᱱᱟᱹᱜ ᱧᱮᱞ ᱫᱚᱨᱠᱟᱨ ᱪᱮ? ᱪᱮᱠᱟᱛᱮ ᱟᱹᱵᱤᱱ ᱯᱟᱨᱥᱚᱱᱟᱞ, ᱢᱤᱫ ᱦᱚᱲ ᱯᱟᱨᱥᱚᱱᱟᱞ ᱚᱱᱠᱟ ᱵᱤᱱ ᱤᱭᱟᱹᱭᱮᱫ ᱠᱚᱣᱟ, ᱤᱱᱟᱹᱜ ᱵᱟᱲᱟᱭ ᱫᱚᱨᱠᱟᱨ᱾ ᱵᱟᱝ, ᱚᱱᱟ ᱫᱚ ᱧᱮᱞ ᱠᱟᱛᱮ ᱫᱚ ᱱᱟᱦᱟᱜ ᱟᱯᱮ ᱫᱚ ᱟᱨ ᱪᱮᱫ ᱱᱟᱦᱟᱜ ᱯᱮ ᱪᱤᱠᱟᱹᱭᱟ? ᱪᱮᱠᱟ ᱫᱚ ᱱᱟᱦᱟᱜ ᱟᱹᱰᱤ ᱜᱟᱱ ᱞᱮ ᱪᱮᱠᱟ ᱫᱟᱲᱮᱭᱟᱜᱼᱟ ᱟᱞᱮ ᱫᱚ᱾ ᱟᱹᱵᱤᱱ ᱵᱷᱟᱹᱵᱤ ᱵᱟᱞᱮ ᱪᱮᱠᱟ ᱫᱟᱲᱮᱭᱟᱜᱼᱟ ᱢᱮᱱᱛᱮ ᱫᱚ᱾ ᱦᱳᱭᱛᱳ, ᱮᱱ ᱨᱮᱦᱚᱸ ᱢᱟᱥᱮ᱾ ᱟᱹᱵᱤᱱ ᱧᱟᱯᱟᱢ ᱵᱤᱱ ᱥᱮ, ᱚᱠᱟᱨᱮ ᱢᱮᱱᱟᱜ ᱵᱤᱱᱟ? ᱪᱮᱫᱟᱜ ᱵᱤᱱ ᱩᱠᱩᱱ ᱠᱟᱱᱟ? ᱟᱹᱵᱤᱱ ᱡᱩᱫᱤ ᱡᱮᱱᱩᱭᱤᱱ ᱦᱚᱲ ᱠᱟᱱᱟ ᱵᱤᱱ, ᱥᱟᱹᱦᱤ ᱦᱚᱲ ᱠᱟᱱᱟ ᱵᱤᱱ, ᱪᱮᱫᱟᱜ ᱵᱤᱱ ᱩᱠᱩᱱ ᱠᱟᱱᱟ ᱵᱤᱱ ᱩᱠᱩ? ᱢᱟᱱᱮ, ᱢᱮᱱᱠᱷᱟᱱ ᱱᱚᱣᱟ ᱫᱚ ᱜᱩᱱᱰᱟ ᱜᱟᱨᱫᱤ ᱠᱟᱱᱟ ᱥᱤᱫᱷᱟᱹ ᱥᱤᱫᱷᱟᱹ᱾ ᱜᱩᱱᱰᱟ ᱜᱟᱨᱫᱤ ᱫᱚ ᱵᱟᱝ, ᱜᱩᱱᱰᱟ ᱜᱟᱨᱫᱤ ᱫᱚ ᱵᱟᱝ ᱜᱮ᱾ ᱟᱹᱵᱤᱱ ᱫᱚ ᱧᱟᱯᱟᱢ ᱵᱤᱱ ᱞᱮ ᱢᱮᱱᱮᱫ ᱯᱨᱟ᱾ ᱟᱞᱮ ᱡᱩᱫᱤ ᱚᱲᱟᱜ, ᱟᱹᱵᱤᱱ ᱤᱱᱟᱹᱜ ᱪᱤᱱᱛᱟᱹ ᱠᱟᱜ ᱵᱤᱱ, ᱟᱞᱮ ᱡᱩᱫᱤ ᱚᱲᱟᱜ ᱞᱮ ᱥᱮᱴᱮᱨ ᱫᱟᱲᱮᱭᱟᱜ ᱠᱟᱱᱟ, ᱮᱱᱠᱷᱟᱱ ᱚᱠᱟ ᱨᱮ ᱱᱟᱦᱟᱜ ᱵᱟᱞᱮ ᱥᱮᱴᱮᱨ ᱫᱟᱲᱮᱭᱟᱜᱼᱟ, ᱪᱤᱱᱛᱟᱹᱭ ᱵᱤᱱ᱾ ᱵᱩᱡᱷᱟᱹᱣᱮᱫᱼᱟ ᱵᱤᱱ? ᱦᱚᱸ, ᱵᱟᱝ ᱜᱮ᱾ ᱦᱚᱸ᱾ ᱵᱟᱝ, ᱟᱯᱮ ᱚᱲᱟᱜ ᱯᱮ ᱥᱮᱴᱮᱨ ᱫᱟᱲᱮᱭᱟᱜ ᱠᱟᱱᱟ, ᱤᱧ ᱦᱚᱸ ᱚᱱᱠᱟ ᱢᱟ ᱚᱲᱟᱜ ᱢᱟᱧ ᱥᱮᱴᱮᱨ ᱫᱟᱲᱮᱭᱟᱜ ᱜᱮᱭᱟ᱾ ᱢᱟ, ᱟᱹᱵᱤᱱᱟᱜ ᱡᱩᱫᱤ ᱤᱱᱟᱹᱜ ᱫᱚᱵᱤᱱ ᱫᱚᱢ ᱢᱮᱱᱟᱜᱼᱟ, ᱨᱟᱭᱨᱚᱝᱯᱩᱨ ᱦᱤᱡᱩᱜ ᱵᱤᱱ ᱥᱮ, ᱨᱟᱭᱨᱚᱝᱯᱩᱨ ᱨᱮ ᱢᱮᱱᱟᱜ ᱞᱮᱭᱟ᱾ ᱫᱮᱞᱟ, ᱟᱞᱮ ᱫᱚ ᱟᱯᱮ ᱚᱲᱟᱜ ᱥᱮᱱ ᱠᱟᱛᱮ ᱞᱮ ᱦᱮᱡ ᱟᱠᱟᱱᱟ, ᱨᱟᱭᱨᱚᱝᱯᱩᱨ ᱦᱤᱡᱩᱜ ᱵᱤᱱ ᱥᱮ ᱫᱮᱞᱟ᱾ ᱡᱩᱫᱤ ᱫᱚᱢ ᱢᱮᱱᱟᱜᱼᱟ ᱛᱟᱹᱵᱤᱱ ᱱᱟᱦᱟᱜ ᱟᱹᱵᱤᱱᱟᱜ ᱤᱱᱟᱹᱜ᱾ ᱵᱟᱝ ᱜᱮ, ᱤᱧ ᱵᱟᱰᱟᱭ ᱥᱟᱱᱟᱧ ᱠᱟᱱᱟ ᱫᱚ ᱟᱯᱮ ᱪᱮᱫ ᱯᱮ ᱪᱟᱦᱟᱣᱮᱫᱼᱟ? ᱡᱚᱛᱚᱣᱟᱜ ᱞᱮ ᱪᱟᱦᱟᱣᱮᱫᱼᱟ, ᱟᱹᱵᱤᱱ ᱧᱟᱯᱟᱢ ᱵᱤᱱ ᱥᱮ ᱟᱞᱮ, ᱪᱮᱫ ᱞᱮ ᱪᱟᱦᱟᱣᱟ ᱩᱱ ᱡᱚᱦᱚᱜ ᱞᱮ ᱞᱟᱹᱭ ᱟᱹᱵᱤᱱᱟ᱾ ᱵᱩᱡᱷᱟᱹᱣᱮᱫᱼᱟ ᱵᱤᱱ? ᱡᱚᱛᱚᱣᱟᱜ ᱵᱟᱨᱮᱴᱟ ᱢᱮᱱᱟᱜᱼᱟ ᱱᱟᱦᱟᱜ, ᱟᱹᱵᱤᱱ ᱦᱚᱞᱟ ᱧᱟᱯᱟᱢ ᱵᱤᱱ ᱢᱮᱱ ᱟᱠᱟᱫᱼᱟ, ᱧᱟᱯᱟᱢ ᱵᱤᱱ ᱢᱮᱱ ᱟᱠᱟᱫᱼᱟ, ᱵᱟᱹᱵᱤᱱ ᱧᱟᱯᱟᱢᱟ ᱡᱩᱫᱤ ᱱᱟᱦᱟᱜ, ᱮᱱᱠᱷᱟᱱ ᱫᱚ ᱡᱟᱦᱟᱸ ᱞᱮᱠᱟ ᱟᱯᱮ ᱯᱮ ᱨᱚᱲᱮᱫᱼᱟ ᱪᱮ, ᱱᱚᱣᱟ ᱫᱚ ᱜᱩᱱᱰᱟᱜᱟᱨᱫᱤ ᱨᱚᱲ ᱠᱟᱱᱟ, ᱵᱩᱡᱷᱟᱹᱣ? ᱯᱩᱨᱟᱹ ᱜᱩᱱᱰᱟᱜᱟᱨᱫᱤ ᱠᱟᱱ ᱜᱮᱭᱟ ᱱᱚᱣᱟ ᱫᱚ ᱱᱟᱦᱟᱜ, ᱴᱷᱤᱠᱟᱹ ᱠᱟᱜ ᱵᱤᱱ᱾ ᱦᱚᱸ᱾ ᱦᱚᱸ, ᱡᱩᱫᱤ ᱦᱟᱸᱜ ᱵᱟᱹᱵᱤᱱ ᱧᱟᱯᱟᱢ ᱱᱟᱦᱟᱜ, ᱟᱹᱵᱤᱱ ᱜᱮᱵᱤᱱ ᱦᱚᱲ ᱟᱞᱮ ᱫᱚ ᱱᱟᱦᱟᱜ ᱟᱞᱚᱵᱤᱱ, ᱢᱟᱱᱮ ᱪᱮᱫ ᱱᱟᱦᱟᱜ ᱟᱞᱮ ᱫᱚ ᱱᱟᱦᱟᱜ ᱵᱟᱞᱮ ᱵᱟᱲᱟᱭᱟ, ᱟᱹᱵᱤᱱ ᱜᱮᱵᱤᱱ ᱦᱚᱲ ᱤᱱᱟᱹ ᱴᱷᱤᱠᱟᱹ ᱠᱟᱜ ᱵᱤᱱ ᱱᱟᱦᱟᱜ᱾ ᱢᱟᱱᱮ ᱦᱚᱭᱨᱟᱱᱚᱜ ᱟᱹᱧ ᱢᱟᱱᱮ ᱪᱮᱫ ᱞᱮᱠᱟ? ᱚᱱᱟ ᱫᱚ ᱱᱟᱦᱟᱜ ᱟᱹᱵᱤᱱ ᱵᱤᱱ ᱵᱩᱡᱷᱟᱹᱣᱟ ᱛᱤᱱ ᱡᱚᱦᱚᱜ ᱵᱤᱱ ᱦᱚᱭᱨᱟᱱᱚᱜᱼᱟ ᱱᱟᱦᱟᱜ᱾ ᱚᱠᱟ ᱞᱮᱠᱟᱱ ᱦᱚᱲ ᱥᱟᱞᱟᱜ ᱯᱟᱞᱟ ᱵᱤᱱ ᱯᱟᱲᱟᱣᱟ ᱱᱟᱦᱟᱜ ᱵᱤᱱ ᱴᱷᱤᱠᱟᱹᱭᱟ ᱱᱟᱦᱟᱜ ᱵᱤᱱ᱾ ᱵᱩᱡᱷᱟᱹᱣ? ᱚᱱᱟᱛᱮ ᱡᱚᱛᱚ ᱦᱚᱲ ᱫᱚ ᱦᱟᱞᱠᱟ ᱛᱮ ᱟᱞᱚᱵᱤᱱ ᱤᱫᱤ ᱠᱚᱣᱟ᱾ ᱵᱟᱝ, ᱟᱯᱮ ᱫᱚ ᱪᱮᱫ ᱯᱮ ᱪᱟᱦᱟᱭᱮᱫᱼᱟ ᱚᱱᱟ ᱞᱟᱹᱭ ᱪᱟᱦᱟᱣ ᱫᱚ ᱪᱮᱫ ᱞᱮ ᱪᱟᱦᱟᱣᱟ? ᱟᱢ ᱡᱚ ᱚᱱᱟ, ᱟᱢ ᱡᱚ ᱤᱭᱟᱹ, ᱱᱤᱭᱩᱡᱽ ᱮᱢ ᱤᱭᱟᱹᱭᱮᱫᱼᱟ, ᱟᱢ ᱫᱚ, ᱟᱢ ᱪᱮᱫ ᱮᱢ ᱯᱟᱲᱦᱟᱣ ᱟᱠᱟᱱᱟ ᱚᱱᱟ ᱨᱮᱱᱟᱜ ᱟᱢ ᱞᱟᱹᱭ ᱢᱮᱥᱮ᱾ ᱡᱟᱨᱱᱟᱞᱤᱡᱚᱢ ᱠᱳᱨᱥ ᱮᱢ ᱠᱚᱨᱟᱣ ᱟᱠᱟᱫ ᱠᱤ? ᱠᱳᱨᱥ ᱤᱧ ᱠᱚᱨᱟᱣ ᱟᱠᱟᱫ ᱪᱮ ᱵᱟᱹᱧ ᱠᱚᱨᱟᱣ ᱟᱠᱟᱫ, ᱚᱱᱟ ᱟᱢ ᱫᱚ ᱪᱮᱫ ᱪᱤᱠᱟᱹ ᱩᱱᱤ ᱯᱟᱨᱥᱚᱱᱟᱞ ᱮᱢ ᱟᱴᱟᱠ ᱮᱭᱟ? ᱯᱟᱨᱥᱚᱱᱟᱞ ᱪᱮᱫ ᱪᱤᱠᱟᱹ ᱩᱱᱤᱢ ᱤᱭᱟᱹᱭᱟ, ᱩᱱᱤ ᱦᱟᱨᱟᱥᱢᱮᱱᱴ ᱮᱭᱟ? ᱚᱱᱟ ᱵᱷᱤᱰᱤᱭᱳ ᱠᱟᱛᱷᱟ ᱢᱮ, ᱢᱮᱱᱟ, ᱧᱩᱛᱩᱢ ᱪᱮᱫᱟᱜ ᱮᱢ ᱢᱮᱱᱟ? ᱦᱮᱸ, ᱵᱷᱤᱰᱤᱭᱳ ᱢᱮᱱᱟᱭᱟ ᱪᱮ ᱵᱟᱝᱜᱮ? ᱵᱷᱤᱰᱤᱭᱳ ᱟᱡᱟᱜ ᱧᱩᱛᱩᱢ ᱚᱱᱟ ᱠᱟᱱᱟ ᱪᱮ ᱵᱟᱝᱜᱮ? ᱚᱱᱟ ᱫᱚ ᱢᱩᱨᱠᱷᱚ, ᱚᱱᱟ ᱯᱳᱥᱴ ᱨᱮᱱᱟᱜ ᱠᱟᱹᱢᱤ ᱠᱟᱱᱟ ᱚᱱᱟ ᱫᱚ᱾ ᱯᱳᱥᱴ ᱨᱮᱱᱟᱜ ᱠᱟᱹᱢᱤ ᱠᱟᱱᱟ, ᱵᱩᱡᱷᱟᱹᱣ? ᱯᱳᱥᱴ ᱨᱮᱫᱚ ᱫᱷᱟᱹᱱᱟᱹᱭ ᱴᱩᱰᱩ ᱢᱮᱱᱟᱭᱟ ᱪᱮ ᱵᱟᱝᱜᱮ? ᱪᱮᱫᱟᱜ ᱩᱱᱤ ᱧᱩᱛᱩᱢ ᱢᱮᱱᱟᱢ? ᱚᱱᱟ ᱫᱚ ᱯᱳᱥᱴ ᱨᱮᱱᱟᱜ, ᱩᱱᱤ ᱫᱚ ᱵᱤᱰᱤᱳ ᱠᱟᱱᱟᱭ ᱱᱩᱭ ᱢᱮᱱ ᱢᱮ᱾ ᱪᱮᱫᱟᱜ ᱧᱩᱛᱩᱢ ᱮᱢ ᱤᱫᱤᱭᱟ? ᱵᱤᱰᱤᱳ ᱠᱟᱱᱟᱭ, ᱵᱤᱰᱤᱳ ᱫᱷᱟᱹᱱᱟᱹᱭ ᱴᱩᱰᱩ ᱠᱟᱱᱟᱭ, ᱱᱚᱣᱟ ᱦᱚᱸ ᱢᱮᱱ ᱜᱟᱱᱚᱜᱼᱟ᱾ ᱧᱟᱯᱟᱢ ᱢᱮᱥᱮ, ᱧᱟᱯᱟᱢ ᱢᱮᱥᱮ, ᱪᱮᱫ ᱞᱮᱠᱟᱧ ᱢᱮᱱᱟ, ᱧᱟᱯᱟᱢ ᱢᱮ᱾ ᱟᱢ, ᱟᱢᱟᱜ ᱴᱳᱴᱟᱞ ᱵᱟᱭᱳᱰᱟᱴᱟ ᱢᱮᱱᱟᱜᱼᱟ, ᱡᱩᱫᱤ ᱵᱟᱢ ᱧᱟᱯᱟᱢ ᱟᱠᱟᱱᱟ, ᱵᱟᱢ ᱧᱟᱯᱟᱢ ᱟᱠᱟᱱᱟ ᱱᱟᱦᱟᱜ, ᱢᱟᱨᱮ ᱱᱟᱦᱟᱜ ᱮᱢ ᱴᱷᱟᱹᱣᱠᱟᱹ ᱠᱟᱜ ᱢᱮ, ᱵᱷᱟᱹᱵᱤ ᱠᱟᱜ ᱢᱮ᱾ ᱱᱚᱣᱟ ᱫᱚ ᱜᱩᱱᱰᱟᱜᱟᱨᱫᱤ ᱠᱟᱱᱟ, ᱟᱨ ᱪᱮᱫ ᱦᱚᱸ ᱵᱟᱝ᱾ ᱜᱩᱱᱰᱟᱜᱟᱨᱫᱤ ᱜᱮ, ᱰᱮᱠᱮᱨ ᱞᱮ ᱜᱩᱞᱤ ᱟᱲᱟᱜ ᱢᱮ, ᱵᱟᱲᱟᱭᱟᱢ? ᱪᱮᱫ ᱞᱮᱠᱟᱢ ᱵᱩᱡᱷᱟᱹᱣᱮᱫᱼᱟ? ᱱᱚᱰᱮ ᱟᱢᱟᱜ ᱤᱭᱟᱹ, ᱡᱚᱨᱱᱟᱞᱤᱡᱚᱢ ᱫᱮᱠᱷᱟᱣ ᱠᱟᱱᱟ ᱱᱚᱰᱮ᱾ ᱧᱟᱯᱟᱢ ᱢᱮ ᱟᱢ, ᱧᱟᱯᱟᱢ ᱢᱮᱱᱟ, ᱵᱟᱢ ᱧᱟᱯᱟᱢ ᱠᱟᱱᱟ, ᱯᱷᱟᱸᱥᱟᱣ ᱱᱟᱦᱟᱜ᱾ ᱡᱚᱛᱚ ᱱᱟᱦᱟᱜ ᱮᱨᱟ ᱦᱚᱯᱚᱱ ᱩᱴᱷᱟᱹᱣ ᱠᱟᱜ ᱛᱟᱢᱟ, ᱩᱴᱷᱟᱹᱣ ᱠᱟᱜ ᱢᱮ᱾ ᱵᱩᱡᱷᱟᱹᱣ? ᱦᱮᱸ, ᱦᱮᱸ, ᱩᱴᱷᱟᱹᱣ ᱠᱚ᱾ ᱡᱚᱨᱱᱟᱞᱤᱡᱚᱢ ᱫᱮᱠᱷᱟᱜ ᱠᱟᱱᱟ, ᱦᱮᱸ᱾